ᱟᱹᱞᱤᱧᱟᱜ ᱧᱩᱛᱩᱢ ᱫᱚ ᱜᱩᱨᱩᱪᱚᱸᱫᱽ ᱦᱟᱸᱥᱫᱟ, ᱟᱨ ᱱᱤᱛᱚᱜ ᱫᱚ ᱱᱟᱦᱟᱜ ᱟᱢᱮᱨᱤᱠᱟ ᱨᱮᱱᱟᱜ ᱰᱮᱱᱵᱷᱟᱨ ᱡᱟᱭᱜᱟ ᱨᱮᱞᱤᱧ ᱢᱮᱱᱟᱜ ᱞᱤᱧᱟ᱾ ᱥᱟᱺᱜᱤᱧ ᱫᱤᱥᱚᱢ ᱠᱷᱚᱱᱟᱜ ᱜᱮ ᱠᱟᱹᱴᱤᱡ ᱟᱹᱵᱤᱱᱟᱜ ᱨᱮᱥᱴᱩᱨᱮᱱᱴ ᱨᱮᱱᱟᱜ ᱵᱷᱤᱛᱤᱨ ᱯᱟᱦᱴᱟ ᱵᱟᱝᱠᱷᱟᱱ ᱪᱮᱫ ᱠᱚ ᱱᱟᱥᱮᱱᱟᱜ ᱧᱮᱞ ᱦᱚᱪᱚ ᱞᱮ ᱵᱤᱱ᱾ ᱟᱪᱪᱷᱟ, ᱟᱹᱞᱤᱧ ᱯᱩᱭᱞᱩ ᱴᱩᱨ ᱟᱹᱵᱤᱱᱟᱞᱤᱧ᱾ ᱱᱚᱣᱟ ᱫᱚ 16 ᱥᱴᱨᱤᱴ ᱢᱚᱞ ᱠᱟᱱᱟ ᱱᱟᱦᱟᱜ, ᱦᱮᱸ᱾ ᱚ, ᱟᱪᱪᱷᱟ᱾ ᱠᱚ ᱢᱮᱱᱟ, ᱱᱚᱣᱟ ᱫᱚ 16 ᱥᱴᱨᱤᱴ ᱢᱚᱞ ᱠᱟᱱᱟ᱾ ᱦᱮᱸ᱾ ᱟᱪᱪᱷᱟ, ᱟᱪᱪᱷᱟ᱾ ᱱᱚᱣᱟ ᱫᱚ ᱡᱮᱢᱚᱱ ᱱᱚᱣᱟ ᱵᱟᱥ ᱪᱟᱞᱟᱜ ᱠᱟᱱᱟ ᱥᱮ, ᱱᱚᱣᱟ ᱫᱚ ᱯᱷᱨᱤ ᱵᱟᱥ ᱠᱟᱱᱟ, ᱱᱚᱣᱟ ᱯᱷᱨᱤ ᱵᱟᱥ ᱨᱟᱭᱤᱰ ᱛᱟᱦᱮᱱᱟ᱾ ᱱᱚᱣᱟ ᱞᱟᱛᱟᱨ ᱡᱟᱦᱟᱸ ᱵᱤᱱ ᱧᱮᱞᱮᱫᱼᱟ, ᱚᱱᱟ ᱫᱚ ᱤᱭᱩᱱᱤᱭᱚᱱ ᱥᱴᱮᱥᱚᱱ ᱠᱚ ᱢᱮᱱᱟᱜᱼᱟ᱾ ᱮᱱᱠᱷᱟᱱ ᱟᱨ ᱱᱚᱣᱟ ᱫᱚ ᱟᱹᱞᱤᱧᱟᱜ ᱨᱮᱥᱴᱩᱨᱮᱱᱴ ᱱᱟᱦᱟᱜ᱾ ᱚ, ᱢᱤᱱᱴ ᱤᱱᱰᱤᱭᱟᱱ ᱨᱮᱥᱴᱩᱨᱮᱱᱴ᱾ ᱟᱪᱪᱷᱟ, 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 ᱟᱪᱪᱷᱟ᱾ ᱦᱮᱸ᱾ ᱚ, ᱟᱹᱰᱤ ᱟᱹᱰᱤ ᱪᱮᱦᱨᱟ᱾ ᱛᱚ ᱱᱚᱣᱟ ᱫᱚ ᱮᱱᱠᱷᱟᱱ ᱱᱚᱣᱟ ᱤᱱᱴᱟᱨᱮᱥᱴ ᱠᱷᱟᱱ ᱵᱤᱱ ᱱᱚᱜᱼᱚᱭ ᱱᱟᱦᱟᱜ᱾ ᱟᱪᱪᱷᱟ, ᱟᱪᱪᱷᱟ᱾ ᱥᱤᱴᱤᱝ᱾ ᱥᱤᱴᱤᱝ ᱱᱚᱰᱮ ᱤᱭᱟᱹ ᱠᱟᱱᱟ᱾ ᱟᱪᱪᱷᱟ, ᱟᱪᱪᱷᱟ᱾ ᱦᱮᱸ᱾ ᱥᱤᱴᱤᱝ ᱤᱭᱟᱹ ᱠᱟᱱᱟ, ᱴᱳᱴᱟᱞ 100 ᱥᱤᱴᱤᱝ ᱢᱮᱱᱟᱜᱼᱟ᱾ ᱦᱮᱸ, ᱚᱠᱟᱨᱮ ᱠᱟᱱᱟ? ᱦᱮᱸ᱾ 100᱾ ᱱᱚᱣᱟ ᱫᱚ ᱵᱟᱨ᱾ ᱱᱚᱰᱮ ᱫᱚ ᱵᱟᱨ, ᱟᱪᱪᱷᱟ, ᱟᱪᱪᱷᱟ᱾ ᱦᱮᱸ᱾ ᱱᱚᱛᱮ ᱫᱚ ᱵᱟᱨ ᱦᱩᱭᱱᱟ᱾ ᱦᱮᱸ᱾ ᱱᱚᱣᱟ ᱫᱚ ᱠᱤᱪᱮᱱ᱾ ᱟᱪᱪᱷᱟ, ᱟᱪᱪᱷᱟ, ᱠᱤᱪᱮᱱ, ᱦᱮᱸ᱾ ᱦᱮᱸ᱾ ᱵᱟᱦ, ᱵᱟᱦ᱾